ᱰᱤᱥᱮᱢᱵᱚᱨ 21 ᱨᱮᱭᱟᱜ 18 ᱠᱷᱚᱱ᱾ ᱟᱨ ᱥᱮᱛᱟᱜ ᱨᱮ ᱦᱟᱱᱛᱮ ᱱᱟᱛᱮ ᱥᱮᱱ ᱨᱩᱣᱟᱹᱲ ᱛᱚᱵᱮ ᱨᱮᱸᱜᱮᱡ ᱫᱟᱠᱟ᱾ ᱟᱨ ᱚᱛ ᱟᱲᱮ ᱨᱮ ᱢᱤᱫᱴᱮᱡ ᱛᱚᱣᱟ ᱫᱟᱨᱮ ᱧᱮᱞ ᱠᱮᱫ ᱛᱮ ᱚᱱᱟ ᱴᱷᱮᱱ ᱪᱟᱞᱟᱣ ᱮᱱᱟ, ᱢᱮᱱᱠᱷᱟᱱ ᱥᱟᱠᱟᱢ ᱪᱷᱟᱰᱟ ᱚᱱᱟ ᱨᱮ ᱪᱮᱫ ᱦᱚᱸ ᱵᱟᱭ ᱧᱟᱢ ᱞᱮᱫᱟ᱾ ᱟᱫᱚ ᱚᱱᱟᱭ ᱢᱮᱛᱟᱜᱼᱟ, ᱟᱫᱚ ᱟᱢᱞᱮ ᱫᱚ ᱡᱚ ᱟᱞᱚᱢ ᱦᱤᱡᱩᱜ ᱡᱟᱭᱡᱩᱜᱽ᱾ ᱟᱨ ᱱᱤᱭᱟᱹ ᱠᱩᱞᱦᱤ ᱛᱮ ᱛᱚᱣᱟ ᱫᱟᱨᱮ ᱫᱚ ᱨᱚᱦᱚᱲ ᱜᱚᱫ ᱮᱱᱟ᱾ ᱟᱫᱚ ᱪᱮᱞᱟ ᱠᱚ ᱚᱱᱟ ᱠᱚ ᱧᱮᱞ ᱠᱮᱫ ᱠᱷᱟᱱ ᱵᱷᱟᱲᱚᱭᱮᱱ ᱜᱮᱠᱚ ᱢᱮᱱ ᱠᱮᱫᱟ, "ᱪᱤᱠᱟᱹᱛᱮ ᱛᱚᱣᱟ ᱫᱟᱨᱮ ᱫᱚ ᱨᱚᱦᱚᱲ ᱜᱚᱫ ᱮᱱᱟ?" ᱡᱤᱥᱩᱭ ᱨᱚᱲ ᱨᱩᱣᱟᱹᱲᱟᱫ ᱠᱚᱣᱟ, "ᱥᱟᱹᱨᱤᱜᱤᱧ ᱢᱮᱛᱟᱯᱮ ᱠᱟᱱᱟ, ᱵᱤᱥᱣᱟᱹᱥ ᱛᱟᱦᱮᱱ ᱛᱟᱯᱮ ᱟᱨ ᱟᱞᱚᱯᱮ ᱫᱤᱜᱫᱷᱟᱹᱜᱼᱟ᱾ ᱛᱚᱣᱟ ᱫᱟᱨᱮ ᱨᱮ ᱦᱩᱭ ᱨᱮᱱᱟᱜ ᱮᱥᱠᱟᱨ ᱫᱚ ᱵᱟᱯᱮ ᱢᱚᱱᱮᱭᱟ, ᱢᱮᱱᱠᱷᱟᱱ ᱱᱚᱣᱟ ᱵᱩᱨᱩ ᱦᱚᱸᱯᱮ ᱢᱮᱛᱟᱜ ᱠᱷᱟᱱ, 'ᱩᱴᱷᱟᱹᱜ ᱛᱮ ᱡᱟᱞᱟᱯᱩᱨᱤ ᱨᱮ ᱯᱟᱹᱴᱞᱤᱜ ᱢᱮ,' ᱮᱸᱰᱮᱠᱷᱟᱱ ᱦᱩᱭᱩᱜ ᱜᱮᱭᱟ᱾ ᱟᱨ ᱡᱟᱦᱟᱱᱟᱜ ᱠᱚᱜᱮ ᱠᱚᱭᱡᱚᱝ ᱨᱮ ᱯᱟᱹᱛᱭᱟᱹᱣ ᱛᱮᱯᱮ ᱠᱚᱭ, ᱚᱱᱟ ᱠᱚ ᱡᱚᱛᱚ ᱯᱮ ᱧᱟᱢᱟ᱾ ᱟᱢᱮᱱ᱾ ᱴᱷᱤᱠ, ᱟᱭᱢᱟ ᱥᱟᱨᱦᱟᱣ᱾ ᱦᱟᱞᱮᱞᱩᱭᱟ᱾ ᱟᱸᱡᱚᱢ ᱠᱮᱫᱟ ᱵᱚᱱ ᱡᱚᱛᱚ ᱦᱚᱲ? आपने सुना? ᱟᱨ ᱱᱚᱰᱮ ᱥᱮᱛᱟᱜ ᱨᱮ, ᱟᱹᱰᱤ ᱥᱮᱛᱟᱜ ᱨᱮ यहाँ भोर के समय ᱡᱤᱥᱩ ᱢᱟᱹᱥᱤ ᱫᱚ ᱵᱮᱛᱷᱮᱱᱤᱭᱟ ᱱᱟᱜᱽᱨᱟ ᱠᱷᱚᱱ ᱡᱮᱨᱩᱥᱟᱞᱮᱢ ᱛᱮ ᱢᱚᱦᱰᱟ ᱠᱟᱱ ᱛᱟᱦᱮᱸ ᱠᱟᱱᱟ᱾ यीशु मसीह बेथनिया नगर से यरूशलेम को जा रहे थे। ᱟᱨ ᱪᱟᱞᱟᱜ ᱚᱠᱛᱮ ᱥᱮᱛᱟᱜ ᱨᱮ और भोर के समय जब वो जा रहे थे, ᱟᱨ ᱡᱤᱥᱩ ᱢᱟᱹᱥᱤ ᱫᱚ ᱨᱮᱸᱜᱮᱡ ᱠᱮᱫᱮᱭᱟ᱾ यीशु मसीह को भूख लगी। ᱟᱫᱚ ᱪᱟᱞᱟᱜ ᱛᱩᱞᱩᱡ ᱦᱚᱨ ᱟᱲᱮ ᱨᱮ ᱢᱤᱫᱴᱮᱱ ᱞᱚᱣᱟ ᱫᱟᱨᱮᱭ ᱧᱮᱞ ᱠᱮᱫᱟ᱾ वो चलते हुए सड़क के किनारे उनको एक अंजीर का पेड़ दिखा। ᱞᱚᱣᱟ ᱫᱟᱨᱮᱭ ᱧᱮᱞ ᱠᱮᱫᱟ ᱟᱨ ᱟᱹᱰᱤ ᱟᱥ ᱮ ᱵᱩᱡᱷᱟᱹᱣ ᱠᱮᱫᱟ, ᱚ, ᱞᱚᱣᱟ ᱫᱟᱨᱮ ᱢᱮᱱᱟᱜᱼᱟ᱾ और उन्होंने जब अंजीर के पेड़ को देखा तो उनको एक आशा आया कि हाँ, कुछ मिलेगा। ᱟᱨ ᱚᱱᱟ ᱞᱚᱣᱟ ᱫᱟᱨᱮ ᱴᱷᱮᱱᱮ ᱪᱟᱞᱟᱣ ᱮᱱᱟ᱾ और फिर वो अंजीर के पेड़ के पास ᱩᱱᱤ ᱥᱟᱶᱛᱮ ᱪᱮᱞᱟ ᱠᱚ ᱛᱟᱦᱮᱸ ᱠᱟᱱᱟ᱾ उसके साथ चेले भी थे। ᱡᱚᱛᱚ ᱦᱚᱲ ᱠᱚ ᱪᱟᱞᱟᱣ ᱮᱱᱟ᱾ और सब लोग गए वहां पे। ᱟᱨ ᱚᱱᱟ ᱞᱚᱣᱟ ᱫᱟᱨᱮ ᱨᱮ ᱡᱚᱭ ᱥᱮᱸᱫᱽᱨᱟᱭᱮᱫᱟ ᱡᱤᱥᱩ ᱢᱟᱹᱥᱤ ᱫᱚ᱾ और उसके बाद वो अंजीर के पेड़ में वो फल को ढूंढने लगे। ᱚᱸᱰᱮ ᱚᱱᱟ ᱞᱚᱣᱟ ᱫᱟᱨᱮ ᱟᱹᱰᱤ ᱢᱚᱡᱽ ᱥᱟᱠᱟᱢ ᱫᱚ ᱮᱠᱫᱚᱢ ᱦᱟᱹᱨᱭᱟᱹᱲ ᱜᱮ ᱥᱟᱠᱟᱢ ᱠᱟᱱᱟ᱾ वो अंजीर के पेड़ में बहुत ही अच्छा पत्ता दिख रहा था, हरा पत्ता। ᱢᱮᱱᱠᱷᱟᱱ ᱡᱚ ᱫᱚ ᱢᱤᱫᱴᱮᱱ ᱦᱚᱸ ᱵᱟᱭ ᱧᱟᱢ ᱞᱮᱫᱟ᱾ लेकिन उनको एक भी फल नहीं मिला वहां पे। ᱚᱴᱟᱜ ᱚᱴᱟᱜ ᱛᱮ ᱧᱮᱞ ᱠᱮᱫᱟ᱾ उन्होंने पत्ते को खोल खोल कर देखा। ᱜᱚᱴᱟ ᱰᱟᱹᱨ ᱨᱮ ᱧᱮᱞ ᱠᱮᱫᱟ, ᱜᱚᱴᱟ ᱫᱟᱨᱮ ᱧᱮᱞ ᱠᱮᱫᱟ᱾ पूरे डाल में उन्होंने देखा, ढूंढा। ᱢᱤᱫᱴᱮᱱ ᱦᱚᱸ ᱡᱚ ᱵᱟᱭ ᱧᱟᱢ ᱞᱮᱫᱟ᱾ लेकिन एक भी फल नहीं मिला। ᱟᱨ ᱚᱱᱠᱟ ᱦᱩᱭᱮᱱ ᱠᱷᱟᱱ ᱡᱤᱥᱩ ᱢᱟᱹᱥᱤ ᱫᱚ और जब ऐसा हुआ तो यीशु मसीह ने ᱚᱱᱟ ᱫᱟᱨᱮ ᱢᱮᱛᱟᱣᱟᱫᱟ᱾ उस पेड़ को उन्होंने ऐसा बोला। ᱢᱮᱱᱫᱟ, "ᱛᱤᱦᱤᱧ ᱠᱷᱚᱡ ᱫᱚ ᱟᱨ ᱟᱢ ᱨᱮᱫᱚ ᱡᱚ ᱟᱞᱚ ᱜᱮ ᱥᱟᱵᱚᱜᱚᱜ᱾" और अब से तुझ में फिर कभी फल ना लगेगा। ᱟᱨ ᱛᱩᱨᱟᱹᱱᱛ ᱚᱱᱟ ᱫᱟᱨᱮ ᱫᱚ ᱚᱸᱰᱮ ᱜᱮ ᱨᱚᱦᱚᱲᱚᱜ ᱮᱦᱚᱵ ᱮᱱᱟ, ᱜᱩᱡᱩᱜ ᱮᱦᱚᱵ ᱮᱱᱟ᱾ और वहां पे तुरंत वो पेड़ वहां पे सूखना शुरू हो गया। ᱛᱚᱞᱢᱚᱡᱚᱜ ᱮᱦᱚᱵ ᱮᱱᱟ᱾ वो सूखना शुरू हो गया। ᱥᱟᱠᱟᱢ ᱠᱚ ᱛᱚᱞᱢᱚᱡᱚᱜ ᱮᱦᱚᱵ ᱮᱱᱟ᱾ वो पत्ते सब मुरझा गए। ᱟᱨ ᱪᱮᱞᱟ ᱠᱚ ᱠᱚᱭᱚᱜ ᱨᱩᱣᱟᱹᱲ ᱠᱮᱫᱟ ᱠᱚ, ᱧᱮᱞ ᱠᱮᱫᱟ ᱠᱚ, ᱢᱮᱱᱫᱟ, "ᱚᱠᱟ ᱞᱮᱠᱟ ᱦᱩᱭᱱᱟ?" और चेले लोग ने जब देखा तो उन्होंने बोला, "ये कैसा हो गया?" ᱟᱨ ᱟᱹᱰᱤ ᱟᱸᱴ ᱠᱚ ᱦᱟᱦᱟᱲᱟᱭᱮᱱᱟ᱾ वो लोग बहुत ही आश्चर्य हो गए। ᱪᱤᱠᱟᱹᱛᱮ ᱱᱤᱛ ᱮ ᱢᱮᱛᱟᱣᱫᱟ ᱟᱨ ᱱᱤᱛ ᱜᱮ ᱱᱚᱣᱟ ᱫᱟᱨᱮ ᱢᱟ ᱜᱩᱡᱩᱜ ᱮᱦᱚᱵ ᱮᱱ? ऐसा कैसा हो सकता है? अभी उन्होंने बोला ऐसा हो और वैसा ही हो गया, ऐसा कैसा हो सकता है? ᱦᱟᱞᱮᱞᱩᱭᱟ᱾ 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 ᱟᱹᱰᱤ ᱟᱸᱴ ᱪᱮᱞᱟ ᱠᱚᱠᱚ ᱦᱟᱦᱟᱲᱟᱭᱮᱱᱟ᱾ और चेले लोग बहुत ही आश्चर्य हो गए। ᱚᱱᱟ ᱫᱟᱨᱮ ᱫᱚ ᱦᱚᱨ ᱟᱲᱮ ᱨᱮ ᱛᱟᱦᱮᱸ ᱠᱟᱱᱟ᱾ वो पेड़ जो था सड़क के किनारे में था। ᱟᱨ ᱟᱹᱰᱤ ᱟᱸᱥ ᱠᱟᱛᱮ ᱡᱤᱥᱩ ᱢᱟᱹᱥᱤ ᱚᱸᱰᱮ ᱪᱟᱞᱟᱣ ᱞᱮᱱᱟ᱾ और बहुत आशा के साथ यीशु मसीह वहां पे गए। ᱚᱸᱰᱮ ᱡᱚᱢᱟᱜ ᱮ ᱧᱟᱢᱟ ᱢᱮᱱᱛᱮ᱾ वहां पे खाना मिलेगा बोल के। ᱟᱵᱚ ᱦᱚᱸ ᱛᱤᱨᱮ ᱫᱟᱨᱮ ᱠᱚᱵᱚᱱ ᱨᱚᱦᱚᱭᱫᱟ, हम भी जब पेड़ को लगाते हैं, ᱡᱚ ᱫᱟᱨᱮ ᱠᱚᱵᱚᱱ ᱨᱚᱦᱚᱭᱫᱟ, फल वाला पेड़ को लगाते हैं, ᱡᱟᱦᱟᱸᱴᱟᱜ ᱫᱟᱨᱮ ᱠᱚᱵᱚᱱ ᱨᱚᱦᱚᱭᱮᱫ ᱠᱟᱱ, कोई भी पेड़ को क्यों ᱚᱸᱰᱮ ᱠᱷᱚᱱ ᱡᱟᱦᱟᱱᱟᱜ ᱵᱟᱝ ᱡᱟᱦᱟᱱᱟᱜ ᱟᱵᱚ ᱧᱟᱢ ᱞᱟᱹᱜᱤᱫ ᱢᱤᱫᱴᱮᱱ ᱟᱸᱥ ᱠᱟᱛᱮ ᱵᱚᱱ ᱨᱚᱦᱚᱭᱟ᱾ हम जब पेड़ को लगाते हैं तो कुछ आशा करके लगाते हैं। ᱟᱫᱚᱢᱟᱜ ᱫᱟᱨᱮ ᱫᱚ ᱠᱟᱴ ᱦᱩᱭᱩᱜ ᱞᱟᱹᱜᱤᱫ᱾ कुछ पेड़ जो लगाते हैं वो काठ बनने के लिए। ᱚᱱᱟ ᱦᱚᱸ ᱠᱟᱹᱢᱤ ᱨᱮᱵᱚᱱ ᱠᱷᱟᱴᱟᱣᱟ᱾ वो भी काम में लगाते हैं। ᱟᱫᱚᱢᱟᱜ ᱫᱟᱨᱮ ᱫᱚ ᱡᱚ ᱧᱟᱢ ᱞᱟᱹᱜᱤᱫ᱾ कुछ पेड़ लगाते हैं फल को पाने के लिए। ᱠᱟᱭᱨᱟ ᱫᱟᱨᱮ ᱡᱚᱛᱚ ᱦᱚᱲᱟᱜ ᱢᱮᱱᱟᱜ ᱛᱟᱵᱚᱱᱟ᱾ केले का पेड़ सबका है। ᱱᱚᱣᱟ ᱟᱸᱥ ᱠᱟᱛᱮ ᱵᱚᱱ ᱫᱚᱦᱚ ᱠᱟᱜᱼᱟ ᱡᱮᱢᱚᱱ ᱚᱱᱟ ᱡᱚ᱾ हम इस आस से उसको गाड़ते हैं ताकि वहाँ फल लगे। ᱩᱞ ᱫᱟᱨᱮ ᱢᱮᱱᱟᱜᱼᱟ, ᱠᱟᱱᱴᱷᱟᱲ ᱫᱟᱨᱮ ᱢᱮᱱᱟᱜᱼᱟ᱾ आम के पेड़ को लगाते हैं, कटहल का पेड़ को लगाते हैं। ᱠᱤᱨᱤᱧ ᱟᱹᱜᱩ ᱠᱟᱛᱮ ᱵᱚᱱ ᱨᱚᱦᱚᱭᱫᱟ᱾ हम खरीद के लगाते हैं। ᱟᱹᱰᱤ ᱟᱸᱥ ᱠᱟᱛᱮ, ᱟᱹᱰᱤ ᱡᱚᱛᱚᱱ ᱠᱟᱛᱮ ᱚᱱᱟ ᱵᱚᱱ ᱫᱟᱨᱮ ᱦᱚᱪᱚᱭ ᱫᱟᱵᱚᱱ᱾ बहुत अच्छा उसका देखभाल करके उसको लगाते हैं और बढ़ने देते हैं। ᱡᱮᱢᱚᱱ ᱚᱱᱟ ᱨᱮ ᱡᱚ ᱧᱟᱢᱚᱜ᱾ ताकि उसमें फल लगे। ᱟᱨ ᱡᱚ ᱟᱸᱥ ᱠᱟᱛᱮ ᱵᱚᱱ ᱨᱚᱦᱚᱭᱫᱟ᱾ फल का आशा करके हम उनको लगाते हैं। ᱡᱩᱫᱤ ᱟᱢᱟᱜ ᱢᱤᱫᱴᱮᱡ ᱫᱟᱨᱮ ᱚᱠᱟᱴᱟᱜ ᱡᱚ ᱟᱸᱥ ᱠᱟᱛᱮᱢ ᱨᱚᱦᱚᱭ ᱠᱟᱜᱼᱟ ᱟᱨ ᱡᱩᱫᱤ ᱵᱟᱝ ᱡᱚᱜ ᱠᱷᱟᱡ ᱫᱚ? अगर किसी पेड़ को आप लगाते हैं फल का आशा में, अगर वो फल ना फले तो? ᱟᱵᱚ ᱟᱭᱢᱟ ᱰᱷᱮᱨ ᱦᱟᱥᱟ ᱢᱮᱱᱟᱜ ᱛᱟᱵᱚᱱᱟ᱾ हमारे पास बहुत सारा जमीन है। ᱚᱱᱟ ᱤᱭᱟᱹᱛᱮ ᱦᱚᱭᱛᱳ ᱡᱟᱦᱟᱱᱟᱜ ᱩᱥᱟᱹᱨᱟ ᱥᱤᱫᱷᱟᱱᱛᱚ ᱵᱟᱵᱚᱱ ᱦᱟᱛᱟᱣ ᱮᱫᱟ᱾ इसलिए शायद हम जल्दी किसी ᱢᱮᱱᱠᱷᱟᱱ ᱚᱠᱚᱭᱟᱜ ᱦᱟᱥᱟ ᱫᱚ ᱟᱹᱰᱤ ᱥᱤᱢᱤᱛ ᱜᱮᱛᱟᱭᱟ, ᱛᱷᱚᱲᱟ ᱜᱮᱛᱟᱭᱟ, ᱮᱠᱟᱞ ᱡᱚᱛᱚ ᱫᱟᱨᱮ ᱨᱚᱦᱚᱭᱮᱫᱟ, ᱮᱠᱫᱚᱢ ᱚᱱᱟ ᱠᱚ ᱡᱚ ᱧᱟᱢ ᱞᱟᱹᱜᱤᱫ᱾ लेकिन किसी किसी का अगर जमीन सीमित है, एक एक पेड़ को लगाते हैं ताकि कुछ फल मिले उनसे। ᱦᱩᱲᱩ ᱵᱚᱱ ᱨᱚᱦᱚᱭᱮᱫᱟ, ᱚᱸᱰᱮ ᱦᱚᱸ ᱡᱚ ᱡᱮᱢᱚᱱ ᱦᱩᱭᱩᱜ, ᱚᱱᱟ ᱟᱸᱥ ᱠᱟᱛᱮ ᱵᱚᱱ ᱨᱚᱦᱚᱭᱮᱫᱟ᱾ धान को लगाते हैं ताकि वहां से हमें कुछ मिले। ᱟᱨ ᱱᱚᱰᱮ ᱟᱵᱚ ᱡᱤᱥᱩ ᱢᱟᱹᱥᱤ ᱦᱚᱸ ᱟᱵᱚ ᱵᱚᱱ ᱧᱮᱞᱮ ᱠᱟᱱᱟ ᱱᱚᱰᱮ, ᱟᱹᱰᱤ ᱟᱸᱥ ᱠᱟᱛᱮ ᱪᱟᱞᱟᱣ ᱮᱱᱟ ᱚᱱᱟ ᱫᱟᱨᱮ ᱴᱷᱮᱱ, ᱚᱸᱰᱮ ᱡᱚᱭ ᱧᱟᱢᱟ ᱢᱮᱱ ᱠᱟᱛᱮ, ᱟᱨ ᱚᱱᱟ ᱡᱚᱭ ᱨᱮᱭᱟᱜ, ᱡᱚᱭ ᱡᱚᱢ ᱥᱮᱫ ᱛᱮ ᱩᱱᱤᱭᱟᱜ ᱞᱟᱡ ᱮ ᱯᱮᱨᱮᱡ ᱮ ᱦᱩᱫᱤᱥ ᱠᱟᱱ ᱛᱟᱦᱮᱸᱱᱟ᱾ यीशु मसीह को भी हम यहाँ देखते हैं कि बहुत आशा से वो पेड़ पर गए थे ताकि कुछ खाने को मिले वहाँ पे, ताकि उनका भूख मिटे उस प्रकार से। ᱢᱮᱱᱠᱷᱟᱱ ᱵᱟᱭ ᱧᱟᱢ ᱞᱮᱫᱟ᱾ लेकिन उनको नहीं मिला। ᱫᱩᱞᱟᱹᱲᱤᱭᱟᱹ ᱠᱚ, प्यारो, ᱛᱮᱦᱮᱧ ᱫᱚ ᱚᱱᱟ ᱞᱚᱣᱟ ᱫᱟᱨᱮ ᱫᱚ ᱟᱵᱚ ᱠᱟᱱᱟ ᱵᱚᱱ᱾ प्यारो, आज के दिन में वो अंजीर का पेड़ हम लोग हैं। ᱱᱚᱣᱟ ᱠᱟᱛᱷᱟ ᱟᱵᱚ ᱛᱮᱦᱮᱧ ᱪᱮᱫᱟᱜ ᱵᱚᱱ ᱯᱟᱲᱦᱟᱣ ᱠᱮᱫᱟ? ये वचन को हमने आज ᱱᱚᱣᱟ ᱠᱟᱛᱷᱟ ᱥᱟᱶᱛᱮ ᱟᱵᱚ ᱛᱩᱞᱩᱡ ᱤᱥᱚᱨ ᱵᱟᱵᱟ ᱪᱮᱫ ᱜᱟᱞᱢᱟᱨᱟᱣ ᱮ ᱠᱷᱚᱡ ᱠᱟᱱᱟ? ये वचन के द्वारा हमसे क्या बातचीत करना चाहते हैं परमेश्वर? ᱱᱚᱣᱟ ᱠᱟᱛᱷᱟ ᱥᱮᱫ ᱞᱮᱠᱟᱛᱮ ᱱᱚᱣᱟ ᱫᱟᱨᱮ ᱚᱠᱟᱴᱟᱜ ᱢᱮᱱᱟᱜ, ᱞᱚᱣᱟ ᱫᱟᱨᱮ, ᱚᱱᱟ ᱞᱚᱣᱟ ᱫᱟᱨᱮ ᱫᱚ ᱟᱵᱚ ᱠᱟᱱᱟ ᱵᱚᱱ᱾ ये जो अंजीर का पेड़ जो देख रहे हैं, वो अंजीर का पेड़ हम है। ᱟᱨ ᱡᱤᱥᱩ ᱢᱟᱹᱥᱤ ᱫᱚ ᱟᱵᱚ ᱴᱷᱮᱱ ᱠᱷᱚᱱ ᱡᱚᱭ ᱠᱷᱚᱡᱚᱜ ᱠᱟᱱᱟ᱾ और यीशु मसीह हमसे क्या चाहते हैं? फल चाहते हैं। ᱟᱵᱚ ᱴᱷᱮᱱ ᱠᱷᱚᱱ ᱡᱚᱭ ᱠᱷᱚᱡᱚᱜ ᱠᱟᱱᱟ᱾ हमसे क्या चाहते हैं? वो फल चाहते हैं। ᱟᱵᱚ ᱫᱚ ᱚᱭᱥᱮ ᱜᱮ ᱩᱫᱽᱫᱮᱥᱥᱚ ᱵᱤᱦᱤᱱ, ᱞᱚᱠᱠᱷᱚ ᱵᱤᱦᱤᱱ ᱫᱚ ᱟᱵᱚ ᱫᱚ ᱱᱚᱣᱟ ᱫᱷᱟᱹᱨᱛᱤ ᱫᱚ ᱵᱟᱵᱚᱱ ᱦᱮᱡ ᱟᱠᱟᱱᱟ᱾ हम इस धरती में एक उद्देश्य रहित नहीं आए हुए हैं। ᱟᱵᱚ ᱵᱟᱵᱚᱫ ᱨᱮ ᱤᱥᱚᱨᱮ ᱢᱮᱱᱫᱟ, हमारे विषय में परमेश्वर बोलते हैं, ᱫᱷᱟᱹᱨᱛᱤ ᱥᱤᱨᱡᱟᱹᱣ ᱞᱟᱦᱟ ᱠᱷᱚᱱ ᱟᱵᱚ ᱫᱚᱭ ᱵᱟᱰᱟᱭ ᱟᱠᱟᱫ ᱵᱚᱱᱟ᱾ इस पृथ्वी का सृष्टि होने से पहले वो हमको जानते हैं। ᱟᱨ ᱢᱤᱫᱴᱮᱱ ᱩᱫᱽᱫᱮᱥᱥᱚ ᱱᱤᱭᱟᱹ ᱛᱮᱜᱮ ᱱᱚᱣᱟ ᱫᱷᱟᱹᱨᱛᱤ ᱛᱮ ᱠᱩᱞ ᱟᱠᱟᱫ ᱵᱚᱱᱟ᱾ और वो उनका एक उद्देश्य है, इसलिए वो यहाँ पे हमको भेजे हैं। ᱟᱵᱚ ᱡᱩᱫᱟᱹ ᱡᱩᱫᱟᱹ ᱥᱚᱢᱚᱭ ᱨᱮ ᱱᱚᱣᱟ ᱫᱷᱟᱹᱨᱛᱤ ᱨᱮᱵᱚᱱ ᱦᱮᱡ ᱟᱠᱟᱱᱟ᱾ हमें अलग अलग समय में परमेश्वर ने ᱚᱠᱚᱭ 20 ᱵᱚᱪᱷᱚᱨ, ᱚᱠᱚᱭ 30 ᱵᱚᱪᱷᱚᱨ, ᱚᱠᱚᱭ 50 ᱵᱚᱪᱷᱚᱨ ᱟᱵᱚᱣᱟᱜ ᱩᱢᱮᱨ ᱦᱩᱭᱩᱜ ᱠᱟᱱᱟ᱾ कोई 20, कोई 40, कोई 50 हमारा उम्र हो चुका है। ᱮᱠᱮᱱ ᱟᱢ ᱠᱷᱟᱹᱞᱤ ᱞᱟᱡ ᱮᱢ ᱯᱮᱨᱮᱡ ᱡᱚᱢ ᱟᱨ ᱧᱩᱭ ᱟᱨ ᱜᱤᱛᱤᱡ ᱠᱚᱜ, ᱤᱱᱟᱹ ᱮᱥᱠᱟᱨ ᱞᱟᱹᱜᱤᱫ ᱫᱚ ᱵᱟᱝ ᱠᱟᱱᱟ ᱟᱢ ᱱᱚᱣᱟ ᱫᱷᱟᱹᱨᱛᱤ ᱛᱮᱢ ᱦᱮᱡ ᱟᱠᱟᱱ᱾ केवल आप खाना खाए, सोए, उठे, केवल इसीलिए परमेश्वर ने नहीं भेजा है हमें इस धरती में। ᱚᱠᱟᱴᱟᱜ ᱫᱟᱨᱮ ᱟᱵᱚ ᱵᱚᱱ ᱨᱚᱦᱚᱭᱮᱫ ᱠᱟᱱ, जो पेड़ को हम लगाते हैं, ᱠᱷᱟᱹᱞᱤ ᱚᱱᱟ ᱫᱟᱨᱮ ᱦᱟᱨᱟ ᱵᱩᱨᱩᱜ ᱠᱟᱱᱟ, ᱥᱟᱠᱟᱢᱚᱜ ᱠᱟᱱᱟ, ᱤᱱᱟᱹ ᱮᱥᱠᱟᱨ ᱞᱟᱹᱜᱤᱫ ᱫᱚ ᱵᱟᱝ ᱠᱟᱱᱟ᱾ केवल वो पेड़ बढ़ जाए, वो पत्ते दे दे, केवल उसके लिए नहीं लगाया जाता है। ᱡᱚᱛᱚ ᱫᱟᱨᱮ ᱨᱮᱭᱟᱜ ᱜᱮ ᱢᱤᱫᱴᱮᱱ ᱜᱩᱱ ᱢᱮᱱᱟᱜᱼᱟ᱾ सब पेड़ों का कोई ना कोई एक गुण रहता है। ᱟᱵᱚ ᱦᱚᱸ ᱚᱱᱠᱟ ᱜᱮ, ᱚᱱᱟ ᱫᱟᱨᱮ ᱞᱮᱠᱟ ᱜᱮ, ᱚᱱᱟ ᱞᱚᱣᱟ ᱫᱟᱨᱮ ᱞᱮᱠᱟ ᱜᱮ ᱟᱵᱚ ᱱᱚᱣᱟ ᱫᱷᱟᱹᱨᱛᱤ ᱨᱮᱵᱚᱱ ᱠᱩᱞ ᱦᱚᱪᱚ ᱟᱠᱟᱱᱟ᱾ हम इस अंजीर के पेड़ की तरह ही हम इस ᱟᱨ ᱤᱥᱚᱨ ᱵᱟᱵᱟᱣᱟᱜ ᱢᱚᱱᱮ ᱡᱚᱝᱟᱜ ᱟᱢ ᱪᱮᱛᱟᱱ ᱨᱮ ᱢᱮᱱᱟᱜᱼᱟ᱾ परमेश्वर का सोच है हमारे ऊपर। ᱟᱢ ᱴᱷᱮᱱ ᱠᱷᱚᱱ ᱡᱮᱢᱚᱱ ᱡᱚ ᱤᱥᱚᱨᱮ ᱧᱟᱢ᱾ ताकि हमसे कोई फल मिले उनको। ᱡᱤᱥᱩ ᱢᱟᱹᱥᱤ ᱟᱢ ᱴᱷᱮᱱ ᱠᱷᱚᱱ ᱡᱚᱭ ᱠᱷᱚᱡ ᱠᱟᱱᱟ, ᱟᱥᱚᱜ ᱠᱟᱱᱟ᱾ परमेश्वर आशा करते हैं ताकि हम फल दें। ᱟᱨ ᱟᱢ ᱫᱚ ᱢᱚᱡᱽ ᱫᱟᱨᱮ ᱠᱟᱱᱟ, ᱢᱤᱫᱴᱮᱱ ᱵᱟᱪᱷᱟᱣ ᱟᱠᱟᱫ ᱫᱟᱨᱮ ᱠᱟᱱᱟ᱾ और आप एक चुने गए पेड़ हैं। ᱱᱚᱣᱟ ᱞᱚᱣᱟ ᱫᱟᱨᱮ ᱫᱚ ये जो अंजीर का पेड़ जो है, ᱵᱟᱭᱵᱮᱞ ᱦᱟᱢᱮᱥᱟ ᱤᱥᱨᱟᱭᱮᱞ ᱠᱚᱭ ᱩᱫᱩᱜ ᱮᱫ ᱠᱚ ᱠᱟᱱᱟ, ᱤᱥᱨᱟᱭᱮᱞᱤ ᱦᱚᱲ ᱠᱚᱭ ᱩᱫᱩᱜ ᱮᱫ ᱠᱚ ᱠᱟᱱᱟ᱾ बाइबल हमेशा वो इज़राइल के लोगों को दर्शाता है इस अंजीर के पेड़ के द्वारा। ᱟᱨ ᱱᱤᱛᱚᱜ ᱫᱚ ᱟᱵᱚ ᱢᱟᱹᱥᱤ ᱵᱚᱱ ᱧᱟᱢ ᱠᱟᱫᱮ, ᱵᱟᱰᱟᱭ ᱠᱟᱫᱮ ᱥᱮ ᱮᱱᱛᱮ ᱟᱵᱚ ᱦᱚᱸᱵᱚᱱ ᱤᱥᱨᱟᱭᱮᱞᱤ ᱦᱚᱲ ᱠᱟᱱᱟ ᱵᱚᱱ᱾ और जैसे हम यीशु मसीह को जान चुके हैं, पा चुके हैं, उसी प्रकार हम इज़राइल के लोग ᱟᱨ ᱟᱵᱚ ᱫᱚ ᱢᱤᱫᱴᱮᱱ ᱨᱚᱦᱚᱭ ᱟᱠᱟᱱ ᱟᱹᱰᱤ ᱢᱚᱡᱽ ᱫᱟᱨᱮ ᱞᱮᱠᱟᱱ ᱦᱚᱲ ᱠᱟᱱᱟ ᱵᱚᱱ᱾ हम एक अच्छे पेड़ लगाए हुए जैसे हैं हम। ᱟᱨ ᱟᱵᱚ ᱴᱷᱮᱱ ᱠᱷᱚᱱ ᱤᱥᱚᱨ ᱵᱟᱵᱟ ᱫᱚ ᱡᱚᱭ ᱠᱷᱚᱡᱚᱜ ᱠᱟᱱᱟ, ᱡᱮᱢᱚᱱ ᱡᱚᱭ ᱧᱟᱢ᱾ परमेश्वर हमसे फल चाहते हैं ताकि उनको फल मिले हमारे द्वारा। ᱮᱴᱟᱜ ᱴᱷᱮᱱ ᱟᱵᱚ ᱡᱩᱫᱤ ᱵᱚᱱ ᱟᱨᱦᱚᱸ ᱵᱚᱱ ᱯᱟᱲᱦᱟᱣ ᱞᱮᱠᱷᱟᱱ, अगर हम दूसरे जगह में हम पढ़ेंगे, ᱚᱱᱟ ᱵᱟᱜᱽᱣᱟᱱ ᱵᱟᱵᱚᱫ ᱨᱮ ᱡᱤᱥᱩ ᱢᱟᱹᱥᱤ ᱜᱟᱞᱢᱟᱨᱟᱣ ᱠᱟᱱᱟ᱾ एक बाग या बाग के बारे में। ᱦᱮᱸ᱾ ᱟᱨ ᱚᱸᱰᱮ ᱯᱟᱹᱦᱤᱞ ᱵᱚᱪᱷᱚᱨ ᱫᱚ ᱚᱱᱟ ᱵᱟᱜᱽᱣᱟᱱ ᱠᱷᱚᱱ ᱯᱷᱚᱥᱚᱞ ᱪᱮᱫ ᱦᱚᱸ ᱩᱱᱤ ᱢᱟᱹᱞᱤᱠ ᱫᱚ ᱵᱟᱭ ᱧᱟᱢ ᱞᱮᱫᱟ᱾ उस बाग में पहला जो साल था, उसमें मालिक को कुछ नहीं मिला। ᱟᱨ ᱚᱱᱟ ᱤᱭᱟᱹᱛᱮ ᱚᱱᱟ ᱠᱟᱹᱢᱤ, ᱚᱠᱚᱭ ᱚᱱᱟ ᱵᱟᱜᱽᱣᱟᱱ ᱨᱮ ᱠᱟᱹᱢᱤ ᱠᱟᱱ, ᱩᱱᱤ ᱠᱟᱹᱢᱤ ᱫᱚ ᱢᱮᱛᱟᱭ ᱠᱟᱱᱟ, "ᱦᱮᱸᱫᱟ ᱯᱨᱚᱵᱷᱩ, ᱦᱮᱸᱫᱟ ᱢᱟᱹᱞᱤᱠ, ᱱᱚᱣᱟ ᱵᱟᱜᱽᱣᱟᱱ ᱫᱚ ᱪᱤᱠᱟ ᱢᱟᱨᱟᱣ ᱟᱞᱟᱝ ᱥᱮ ᱪᱮᱫ?" उसके बाद जो काम कर रहे थे वहाँ पे बाग में, उनको वो बोल रहे थे कि क्या मालिक, यहाँ पे कुछ फल तो नहीं मिल रहा है, क्या उसको हम लोग काटें? ᱢᱟᱹᱞᱤᱠ ᱮ ᱢᱮᱱ ᱠᱮᱫᱟ, "ᱵᱟᱝ, ᱵᱟᱞᱟᱝ ᱢᱟᱨᱟᱣ, ᱦᱟᱯᱳᱭ ᱟᱨ ᱢᱤᱫ ᱵᱚᱪᱷᱚᱨ ᱞᱟᱝ ᱧᱮᱞ ᱞᱮᱜᱮ᱾ ᱢᱟ ᱢᱚᱡᱽ ᱛᱮ ᱥᱟᱨ ᱞᱟᱝ ᱞᱟᱜᱟᱣᱟ, ᱢᱚᱡᱽ ᱛᱮᱞᱟᱝ ᱥᱟᱯᱷᱟᱣᱟ, ᱢᱚᱡᱽ ᱛᱮᱞᱟᱝ ᱡᱚᱜᱟᱲ ᱡᱚᱛᱚᱱᱟ, ᱯᱟᱥᱮᱡ ᱨᱮ ᱯᱟᱥᱮᱡ ᱦᱤᱡᱩᱜ ᱵᱚᱪᱷᱚᱨ ᱫᱚ ᱡᱚ ᱥᱟᱵᱚᱜᱚᱜ ᱜᱮ᱾" मालिक ने बोला, "नहीं, नहीं करेंगे ऐसा। इस बार थोड़ा सार को लगाएंगे, थोड़ा अच्छा से देखभाल करेंगे, अगले साल शायद फल दे।" ᱟᱨᱦᱚᱸ ᱫᱚᱥᱟᱨ ᱵᱚᱪᱷᱚᱨ ᱦᱚᱸ ᱟᱨᱦᱚᱸ ᱡᱚ ᱵᱟᱝ ᱥᱟᱵ ᱞᱮᱱᱟ᱾ दूसरा साल भी वहाँ फल नहीं लगा। ᱟᱨᱦᱚᱸ ᱠᱚᱭᱚᱜ ᱦᱚᱨ ᱞᱟᱹᱜᱤᱫ ᱚᱸᱰᱮ ᱠᱤᱱ ᱜᱟᱞᱢᱟᱨᱟᱣ ᱠᱟᱱᱟ᱾ फिर उन्होंने राह देखा उस पेड़ को फल होने के लिए। ᱫᱩᱞᱟᱹᱲᱤᱭᱟᱹ ᱠᱚ, प्यारो, ᱟᱵᱚᱣᱟᱜ ᱡᱤᱭᱚᱱ ᱨᱮᱦᱚᱸ हमारे जीवन में भी ᱤᱥᱚᱨ ᱵᱟᱵᱟ ᱡᱚᱭ ᱠᱷᱚᱡᱚᱜ ᱠᱟᱱᱟ᱾ परमेश्वर को फल चाहिए। ᱮᱢᱚᱱ ᱫᱚ ᱵᱟᱵᱚᱱ ᱦᱮᱡ ᱟᱠᱟᱱᱟ᱾ यूं ही हम नहीं आए हुए हैं। ᱡᱮᱢᱚᱱ ᱟᱵᱚᱣᱟᱜ ᱡᱤᱭᱚᱱ ᱠᱷᱚᱱ ᱡᱚ ᱤᱥᱚᱨᱮ ᱧᱟᱢ᱾ ताकि हमारे जीवन से परमेश्वर को फल मिले। ᱟᱨ ᱚᱱᱟ ᱤᱭᱟᱹᱛᱮ ᱟᱵᱚ ᱵᱚᱱ ᱯᱟᱲᱦᱟᱣ ᱞᱮᱠᱷᱟᱱ ᱡᱚᱦᱟᱱ ᱵᱷᱟᱹᱜᱤ ᱥᱚᱢᱵᱟᱫ 15 ᱨᱮᱭᱟᱜ 1, ᱯᱟᱹᱦᱤᱞ ᱠᱟᱹᱞᱤ ᱫᱚᱥᱟᱨ ᱠᱟᱹᱞᱤ ᱚᱸᱰᱮ ᱟᱵᱚ ᱵᱚᱱ ᱯᱟᱲᱦᱟᱣ ᱞᱮᱠᱷᱟᱱ, अगर हम पढ़ेंगे यूहन्ना का 15 का 1 और 2, ᱚᱸᱰᱮ ᱢᱮᱱᱫᱟ, "ᱥᱟᱹᱨᱤ ᱫᱟᱨᱠᱷᱟ ᱱᱟᱹᱲᱤ ᱫᱚ ᱤᱧ ᱜᱮ ᱟᱨ ᱟᱯᱮ ᱫᱚ ᱰᱟᱹᱨ ᱠᱚ᱾" वहाँ बोलते हैं कि सही दाखलता मैं हूँ, तुम लोग डाली हो। ᱤᱧ ᱨᱮ ᱢᱮᱱᱟᱜ ᱢᱤᱫ ᱠᱮ ᱢᱤᱫ ᱰᱟᱹᱨ ᱫᱚᱭ ᱡᱚᱜᱼᱟ᱾ मेरे से लगा हुआ हर एक डाल जो है वो फल फलेगा। ᱢᱮᱱᱠᱷᱟᱱ ᱵᱟᱝ ᱡᱚᱜ ᱠᱟᱱ ᱢᱤᱫ ᱠᱮ ᱢᱤᱫ ᱰᱟᱹᱨ ᱫᱚ ᱢᱟᱜ ᱜᱤᱰᱤᱭᱟ᱾ लेकिन जो नहीं फलता है वो डाल को काटा जाएगा। ᱟᱨ ᱥᱮᱸᱜᱮᱞ ᱨᱮ ᱠᱷᱟᱫᱽᱞᱮᱜᱼᱟ᱾ और उनको आग में भी भस्म किया जाएगा। ᱚᱸᱰᱮ ᱦᱚᱸ ᱟᱵᱚ ᱵᱚᱱ ᱧᱮᱞ ᱞᱮᱠᱷᱟᱱ ᱚᱸᱰᱮ ᱦᱚᱸ ᱡᱚᱭ ᱠᱷᱚᱡᱚᱜ ᱠᱟᱱᱟ᱾ वहाँ भी अगर देखेंगे, वहाँ भी फल चाहिए। ᱡᱚᱛᱚ ᱰᱟᱹᱨ ᱠᱚᱨᱮ ᱡᱮᱢᱚᱱ ᱡᱚ ᱥᱟᱵᱚᱜᱚᱜ᱾ सारे डालों में ताकि फल लगे। ᱱᱚᱰᱮ ᱦᱚᱸ ᱟᱵᱚ ᱧᱮᱞ ᱫᱟ ᱡᱤᱥᱩ ᱢᱟᱹᱥᱤ ᱡᱚᱭ ᱠᱷᱚᱡᱚᱜ ᱠᱟᱱᱟ ᱚᱱᱟ ᱫᱟᱨᱮ ᱠᱷᱚᱱ᱾ यहाँ भी हम देखते हैं यीशु मसीह को फल चाहिए उस पेड़ से। ᱟᱵᱚ ᱴᱷᱮᱱ ᱠᱷᱚᱱ ᱡᱚᱭ ᱠᱷᱚᱡᱚᱜ ᱠᱟᱱᱟ᱾ हमसे वो फल चाहते हैं। ᱦᱟᱞᱮᱞᱩᱭᱟ᱾ हालेलुया। ᱟᱨ ᱱᱚᱣᱟ ᱡᱚ ᱫᱚ ᱚᱠᱟᱴᱟᱜ ᱡᱚ ᱠᱟᱱᱟ? और ये जो फल जो है वो किस प्रकार का? ᱱᱚᱣᱟ ᱡᱚ ᱫᱚ ᱡᱤᱣᱤ ᱨᱮᱭᱟᱜ ᱡᱚᱭ ᱠᱷᱚᱡ ᱠᱟᱱᱟ᱾ ये जो फल जो है वो आत्मिक रूप का एक फल है। ᱦᱟᱞᱮᱞᱩᱭᱟ᱾ हालेलुया। ᱡᱤᱣᱤ ᱨᱮᱭᱟᱜ ᱡᱚ ᱟᱵᱚ ᱨᱮ ᱫᱤᱱ ᱯᱨᱚᱛᱤᱫᱤᱱ ᱡᱮᱢᱚᱱ ᱰᱷᱮᱨ ᱪᱟᱞᱟᱜ᱾ आत्मा का फल ताकि हमें बढ़ते जाए दिन ब दिन। ᱫᱤᱱ ᱯᱨᱚᱛᱤᱫᱤᱱ ᱰᱷᱮᱨ ᱪᱟᱞᱟᱜ᱾ हर दिन बढ़ते जाए। ᱡᱤᱣᱤ ᱨᱮᱵᱚᱱ ᱡᱚ ᱵᱟᱦᱟ ᱪᱟᱞᱟᱜ᱾ ताकि आत्मा में हम फले। ᱫᱩᱞᱟᱹᱲ ᱨᱮᱵᱚᱱ ᱵᱟᱹᱲᱛᱤ ᱪᱟᱞᱟᱜ᱾ और प्रेम में बढ़ते जाए। ᱨᱟᱹᱥᱠᱟᱹ ᱡᱮᱢᱚᱱ ᱵᱟᱹᱲᱛᱤ ᱪᱟᱞᱟᱜ᱾ खुशी में हम बढ़ते जाए। ᱫᱟᱭᱟ ᱡᱮᱢᱚᱱ ᱵᱟᱹᱲᱛᱤ ᱪᱟᱞᱟᱜ᱾ ताकि हम पर कृपा बढ़ते जाए। ᱵᱷᱟᱹᱞᱟᱹᱭ ᱡᱮᱢᱚᱱ ᱵᱟᱹᱲᱛᱤ ᱪᱟᱞᱟᱜ᱾ भलाई का काम बढ़ते जाए। ᱟᱯᱱᱟᱨ ᱥᱟᱢᱵᱲᱟᱣ ᱡᱮᱢᱚᱱ ᱵᱟᱹᱲᱛᱤ ᱪᱟᱞᱟᱜ᱾ खुद को संयम रखना बढ़ते जाए। ᱡᱤᱣᱤ ᱨᱮᱭᱟᱜ ᱡᱚ᱾ आत्मा का फल। ᱜᱟᱞᱟᱛᱤ 5 ᱨᱮᱭᱟᱜ 19-20 ᱨᱮ, ᱜᱟᱞᱟᱛᱤ 5 ᱨᱮᱭᱟᱜ 22-23 ᱨᱮ ᱚᱸᱰᱮ ᱟᱵᱚ ᱵᱚᱱ ᱯᱟᱲᱦᱟᱣ ᱞᱮᱠᱷᱟᱱ, गलती 5 का 22 में अगर हम पढ़ेंगे तो, ᱚᱸᱰᱮ ᱢᱮᱱᱮᱫ ᱠᱟᱱᱟ, ᱡᱤᱣᱤ ᱨᱮᱭᱟᱜ ᱡᱚ ᱫᱚ आत्मा का फल जो है, ᱫᱩᱞᱟᱹᱲ, ᱨᱟᱹᱥᱠᱟᱹ, ᱥᱩᱞᱩᱠ, ᱥᱩᱵᱩᱨᱤ᱾ 5 का 22 में देखेंगे। 5 ᱨᱮᱭᱟᱜ 22 ᱨᱮ᱾ ᱢᱟ ᱯᱟᱲᱦᱟᱣ ᱛᱟᱵᱚᱱ ᱯᱮ᱾ गलती 5 का 22 देखेंगे। ᱢᱮᱱᱠᱷᱟᱱ ᱡᱤᱣᱤ ᱨᱮᱭᱟᱜ ᱡᱚ ᱫᱚ ᱫᱩᱞᱟᱹᱲ, ᱨᱟᱹᱥᱠᱟᱹ, ᱥᱩᱞᱩᱠ, ᱥᱩᱵᱩᱨᱤ, ᱯᱩᱥᱴᱟᱹᱣ, ᱵᱷᱟᱹᱞᱟᱹᱭ, ᱯᱟᱹᱛᱭᱟᱹᱣ, पर आत्मा का फल प्रेम, आनंद, शांति, धीरज, कृपा, भलाई, विश्वास, नम्रता और संयम है। ᱟᱢᱮᱱ᱾ ᱦᱟᱞᱮᱞᱩᱭᱟ᱾ हालेलुया। ᱟᱵᱚᱣᱟᱜ ᱡᱤᱭᱚᱱ ᱨᱮ ᱡᱤᱣᱤ ᱨᱮᱭᱟᱜ ᱡᱚ ᱫᱚ ᱵᱟᱹᱲᱛᱤ ᱤᱫᱤᱜ ᱡᱟᱹᱨᱩᱲᱟ᱾ हमारे जीवन में आत्मा का फल ज्यादा होना जरूरी है प्यारे। ᱚᱱᱟ ᱞᱟᱹᱜᱤᱫ ᱤᱥᱚᱨ ᱵᱟᱵᱟ ᱫᱚ ᱟᱵᱚ ᱱᱚᱣᱟ ᱫᱷᱟᱹᱨᱛᱤ ᱨᱮ ᱠᱩᱞ ᱠᱟᱜ ᱵᱚᱱᱟ᱾ उसके लिए परमेश्वर ने हमें इस धरती में ᱟᱵᱚᱣᱟᱜ ᱡᱤᱭᱚᱱ ᱨᱮ ᱡᱮᱢᱚᱱ ᱡᱤᱣᱤ ᱨᱮᱭᱟᱜ ᱡᱚ ᱥᱟᱵᱚᱜᱚᱜ᱾ हमारे जीवन में ताकि आत्मा का फल फले। ᱦᱟᱞᱮᱞᱩᱭᱟ᱾ हालेलुया। ᱟᱨ ᱱᱚᱣᱟ ᱥᱮᱫ ᱛᱮ ᱤᱥᱚᱨᱮ ᱢᱚᱦᱤᱢᱟᱜᱼᱟ᱾ और उससे परमेश्वर का महिमा। ᱟᱵᱚ ᱨᱮ ᱡᱤᱣᱤ ᱨᱮᱭᱟᱜ ᱡᱚ ᱥᱮᱫ ᱛᱮ हमारे अंदर आत्मा का फल होने से ᱯᱨᱚᱵᱷᱩ ᱡᱤᱥᱩᱭ ᱵᱤᱜ ᱠᱟᱱᱟ᱾ परमेश्वर यीशु मसीह, वो उनका पेट भर जाता है। ᱩᱱᱤ ᱛᱤᱨᱯᱤᱛᱚᱜ ᱠᱟᱱᱟ᱾ वो तृप्त हो जाते हैं। ᱦᱟᱞᱮᱞᱩᱭᱟ᱾ हालेलुया। ᱡᱟᱦᱟᱸ